ᱡᱚᱦᱟᱨ᱾ ᱤᱧ ᱵᱟᱜᱷᱨᱟᱭ ᱦᱮᱢᱵᱨᱚᱢ, ᱟᱹᱛᱩ ᱪᱤᱨᱩᱜᱚᱲᱟ, ᱵᱚᱦᱚᱲᱫᱟ, ᱢᱚᱭᱩᱨᱵᱷᱚᱸᱡᱽ, ᱩᱲᱤᱥᱥᱟ᱾ 1905 ᱨᱮ ᱯᱚᱱᱰᱤᱛ ᱨᱚᱜᱷᱩᱱᱟᱛᱷ ᱢᱩᱨᱢᱩ ᱰᱟᱦᱟᱨᱰᱤ ᱟᱹᱛᱩ ᱨᱮ ᱡᱟᱱᱟᱢ ᱞᱮᱱᱟ᱾ 1925 ᱠᱷᱟᱱ ᱜᱮ ᱥᱟᱱᱛᱟᱲ ᱯᱟᱹᱨᱥᱤ ᱵᱟᱠᱷᱨᱟ ᱚᱞ ᱪᱤᱠᱤᱭᱮ ᱚᱰᱚᱠ ᱞᱮᱫᱟ᱾ 2003 ᱨᱮ ᱥᱤᱧᱚᱛ ᱥᱚᱨᱠᱟᱨ ᱥᱟᱱᱛᱟᱲ ᱯᱟᱹᱨᱥᱤᱭᱮ ᱥᱤᱰᱩᱞ ᱞᱮᱝᱜᱩᱭᱮᱡᱽ ᱠᱮᱫᱟ᱾ ᱟᱫᱚ ᱱᱩᱭ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ 2007 ᱨᱮ ᱵᱮᱨᱮᱫ ᱠᱟᱛᱮ ᱥᱟᱱᱛᱟᱲ ᱯᱟᱹᱨᱥᱤ ᱛᱮ ᱚᱞ ᱪᱤᱠᱤ ᱛᱮ ᱚᱞᱚᱜ ᱯᱟᱲᱦᱟᱣ ᱮ ᱨᱤᱠᱟᱹ ᱦᱚᱪᱚ ᱠᱮᱫ ᱠᱚᱣᱟ ᱜᱤᱫᱽᱨᱟᱹ ᱠᱚ᱾ ᱟᱫᱚ ᱩᱱᱠᱩ ᱜᱤᱫᱽᱨᱟᱹ ᱛᱮᱦᱮᱧ +3 ᱦᱟᱹᱵᱤᱡ ᱠᱚ ᱥᱮᱴᱮᱨ ᱟᱠᱟᱱᱟ᱾ ᱟᱨ ᱱᱤᱛᱚᱜ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ ᱨᱮ ᱠᱞᱟᱥ 1 ᱠᱷᱚᱱ +3 ᱦᱟᱹᱵᱤᱡ ᱠᱚ ᱨᱮᱞᱟᱣ ᱟᱠᱟᱱᱟ᱾ ᱩᱱᱠᱩ ᱮᱠᱟᱞ ᱥᱟᱱᱛᱟᱲ ᱯᱟᱹᱨᱥᱤ ᱵᱟᱠᱷᱨᱟ ᱫᱚ ᱚᱞ ᱪᱤᱠᱤ ᱛᱮᱠᱚ ᱚᱞᱚᱜ ᱠᱟᱱᱟ᱾ ᱛᱮᱦᱮᱧ ᱚᱠᱟ ᱨᱮᱦᱚᱸ ᱦᱟᱲᱟᱜ ᱵᱟᱹᱱᱩᱜᱼᱟ᱾ ᱟᱫᱚ ᱱᱤᱛᱚᱝᱟᱜ ᱫᱤᱱ ᱨᱮ, ᱱᱤᱛᱚᱝᱟᱜ ᱚᱠᱛᱚ ᱨᱮ ᱚᱞ ᱪᱤᱠᱤ ᱫᱚ ᱵᱟᱝ ᱵᱮᱥᱟ, ᱚᱱᱠᱟ ᱟᱨᱦᱚᱸ ᱛᱚᱠᱨᱟᱲ ᱡᱟᱱᱟᱢᱚᱜ ᱠᱟᱱᱛᱮ, ᱟᱫᱚ ᱫᱮ ᱛᱮᱦᱮᱧ ᱚᱱᱟ ᱨᱮᱱᱟᱝ ᱚᱲᱮ ᱚᱲᱵᱚ ᱵᱤᱪᱟᱹᱨᱟ᱾ ᱵᱤᱨᱟᱹᱱ ᱢᱟᱹᱦᱤᱛ 6 ᱚᱠᱴᱳᱵᱚᱨ 2024 ᱥᱟᱹᱦᱤᱛ ᱥᱤᱸᱜᱤ ᱢᱟᱦᱟ ᱦᱤᱞᱳᱜ ᱯᱚᱱᱰᱤᱛ ᱨᱚᱜᱷᱩᱱᱟᱛᱷ ᱢᱩᱨᱢᱩ Group of Santali Model School ᱯᱟᱦᱴᱟ ᱠᱷᱚᱱ ᱪᱟᱱᱟᱪ 8 ᱦᱟᱹᱵᱤᱡᱟᱜ NOC ᱧᱟᱢ ᱛᱟᱭᱚᱢ 9 ᱟᱨ 10 ᱪᱟᱱᱟᱪ NOC ᱵᱟᱝ ᱧᱟᱢ ᱠᱷᱟᱹᱛᱤᱨ ᱥᱟᱱᱛᱟᱲ ᱛᱮ ᱢᱮᱴᱨᱤᱠ ᱵᱤᱱᱤᱰ ᱩᱲᱤᱥᱥᱟ ᱨᱮ ᱜᱤᱫᱽᱨᱟᱹ ᱠᱚ ᱦᱟᱲᱟᱜᱚᱜ ᱠᱟᱱ ᱫᱩᱠ ᱟᱹᱨᱡᱤ ᱩᱲᱤᱥᱥᱟ ᱯᱚᱱᱚᱛ ᱥᱤᱨᱟᱹ ᱠᱟᱹᱨᱡᱤᱭᱮ ᱮᱢ ᱮᱱᱟ᱾ ᱵᱟᱨ ᱮᱢᱦᱟ ᱛᱟᱭᱚᱢ ᱥᱤᱨᱟᱹ ᱠᱟᱹᱨᱡᱤ ᱵᱟᱹᱠᱩᱞ ᱠᱷᱚᱱ ᱵᱮᱣᱨᱟ ᱧᱟᱢ ᱮᱱᱟ᱾ ᱠᱟᱞᱚᱢ ᱠᱷᱚᱱ ᱜᱤᱫᱽᱨᱟᱹ ᱩᱲᱤᱥᱥᱟ ᱨᱮᱦᱚᱸ ᱥᱟᱱᱛᱟᱲ ᱛᱮ ᱢᱮᱴᱨᱤᱠ ᱵᱤᱱᱤᱰ ᱠᱚ ᱮᱢᱟ᱾ 2024 ᱥᱟᱹᱦᱤᱛ ᱵᱤᱨᱟᱹᱱ ᱢᱟᱦᱟ ᱢᱟᱹᱦᱤᱛ 10 ᱰᱤᱥᱮᱢᱵᱚᱨ ᱦᱤᱞᱳᱜ ᱥᱤᱧᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱲᱤᱥᱥᱟ ᱪᱟᱸᱜᱟ ᱥᱟᱯᱲᱟᱣ ᱞᱮᱫ ᱡᱚᱥ ᱚᱞᱪᱤᱠᱤ ᱥᱮᱱᱮᱞᱮᱫ ᱨᱮ ᱩᱲᱤᱥᱥᱟ ᱯᱚᱱᱚᱛ ᱥᱤᱨᱟᱹ ᱠᱟᱹᱨᱡᱤ ᱥᱟᱱᱛᱟᱲ ᱛᱮ KG to PG ᱚᱞᱚᱜ ᱡᱟᱦᱟᱸᱭ ᱞᱟᱹᱭ ᱥᱟᱹᱠᱭᱟᱹᱛ ᱞᱮᱫᱼᱟ, ᱚᱱᱟ ᱯᱩᱥ ᱪᱟᱸᱫᱚ 9 ᱟᱹᱥ ᱠᱷᱚᱱ 11 ᱟᱹᱥ ᱯᱮ ᱢᱟᱦᱟ ᱵᱤᱱᱛᱤ ᱵᱟᱹᱭᱥᱤ ᱨᱮ ᱜᱟᱲ ᱡᱟᱹᱨᱤᱪᱟᱨ ᱥᱮᱪᱮᱫ ᱠᱟᱹᱨᱡᱤ ᱢᱟᱹᱱ ᱫᱷᱚᱨᱢᱮᱱᱫᱨᱚ ᱯᱨᱚᱫᱷᱟᱱ ᱥᱟᱵ ᱟᱹᱜᱩ ᱠᱟᱛᱮ 2025-26 ᱥᱮᱪᱮᱫ ᱥᱮᱨᱢᱟ ᱠᱷᱚᱱ ᱡᱟᱹᱨᱤᱪᱟᱨ ᱟᱥᱲᱟ ᱨᱮ ᱥᱟᱱᱛᱟᱲ ᱛᱮ ᱯᱟᱲᱦᱟᱣ ᱮᱦᱚᱵᱚᱜ ᱨᱮᱱᱟᱝ ᱮ ᱞᱟᱹᱭ ᱥᱚᱫᱚᱨ ᱠᱮᱫᱼᱟ᱾ ᱫᱟᱨᱟᱠᱟᱱ ᱢᱟᱜᱽ ᱠᱩᱱᱟᱹᱢᱤ ᱠᱮᱪᱟᱜ ᱪᱟᱸᱫᱚ ᱯᱩᱭᱞᱩ ᱟᱨ ᱫᱚᱥᱟᱨ ᱟᱹᱥ ᱦᱤᱞᱳᱜ ᱚᱱᱠᱟᱜᱮ ᱥᱤᱧᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱡᱷᱟᱲᱠᱷᱚᱸᱰ ᱪᱟᱸᱜᱟ ᱡᱟᱢᱡᱚᱲᱟ ᱨᱮ ᱡᱚᱥ ᱚᱞᱪᱤᱠᱤ ᱦᱩᱞ ᱵᱟᱹᱭᱥᱤ ᱮᱦᱚᱵ ᱟᱠᱟᱫᱼᱟ᱾ ᱡᱚᱥ ᱚᱞᱪᱤᱠᱤᱭᱟᱜ ᱡᱚᱥ ᱧᱮᱞᱛᱮ ᱪᱤᱠᱤ ᱥᱤᱠᱤᱲᱤᱭᱟᱹ ᱵᱚᱛᱚᱨ ᱵᱚᱞᱚᱣᱟᱫ ᱠᱚᱣᱟ᱾ ᱡᱚᱥ ᱚᱞᱪᱤᱠᱤ ᱵᱷᱩᱸᱰᱩᱨ ᱞᱟᱜᱟᱫ ᱡᱩᱞᱩᱥ ᱠᱚ ᱡᱩᱨ ᱠᱮᱫᱼᱟ᱾ ᱡᱩᱞᱩᱥᱮᱫ ᱦᱚᱲ ᱢᱤᱥᱚᱱᱟᱨᱤ ᱠᱚᱣᱟᱜ ᱯᱷᱟᱸᱫᱟ ᱨᱮ ᱯᱟᱲᱟᱣ ᱠᱟᱛᱮ ᱵᱟᱹᱦᱩ ᱫᱚ ᱵᱟᱹᱦᱩ ᱠᱚ ᱢᱮᱱᱟ, ᱠᱟᱹᱦᱩ ᱫᱚ ᱠᱟᱹᱦᱩ ᱠᱚ ᱢᱮᱱᱟ, ᱜᱟᱹᱭ ᱫᱚ ᱜᱟᱭ ᱠᱚ ᱢᱮᱱᱟ, ᱫᱟᱞ ᱦᱚᱸ ᱫᱟᱞ, ᱫᱟᱹᱞ ᱦᱚᱸ ᱫᱟᱞ ᱠᱚ ᱢᱮᱱᱟ᱾ ᱦᱤᱱᱫᱤ, ᱵᱟᱝᱞᱟ, ᱩᱲᱤᱭᱟᱹ ᱨᱮ ᱜᱟᱹᱦᱞᱟᱹ ᱟᱲᱟᱝ ᱢᱟ ᱵᱟᱹᱱᱩᱜᱼᱟ᱾ ᱱᱩᱠᱩ ᱚᱱᱟ ᱨᱮᱠᱚ ᱫᱷᱟᱲᱟ ᱯᱚᱪᱚ ᱟᱠᱟᱱᱟ᱾ ᱚᱱᱟᱛᱮ ᱚᱞᱪᱤᱠᱤ ᱠᱚ ᱥᱤᱠᱤᱲᱟᱜ ᱠᱟᱱᱟ ᱟᱨ ᱫᱮᱵᱽᱱᱟᱜᱽᱨᱤ ᱠᱚ ᱠᱩᱥᱤᱭᱟᱜ ᱠᱟᱱᱟ᱾ ᱚᱞᱪᱤᱠᱤ ᱫᱚ University of Language Centre, Chicago, US ᱨᱮ ᱥᱟᱱᱛᱟᱲ ᱯᱟᱹᱨᱥᱤ ᱵᱟᱠᱷᱨᱟ ᱤᱭᱩᱱᱤᱠᱳᱰ ᱦᱩᱭ ᱡᱩᱛ ᱟᱠᱟᱱᱟ᱾ ᱥᱟᱱᱛᱟᱲ ᱯᱟᱹᱨᱥᱤ ᱞᱟᱜᱟᱫ ᱥᱤᱧᱚᱛ ᱜᱟᱲ ᱡᱟᱹᱨᱤᱪᱟᱨ ᱚᱞᱪᱤᱠᱤ ᱜᱮ ᱵᱚᱪᱚᱜ ᱡᱩᱛ ᱟᱠᱟᱫᱼᱟ᱾ ᱥᱟᱱᱛᱟᱲ ᱯᱟᱹᱨᱥᱤ ᱞᱟᱜᱟᱫ ᱜᱩᱜᱩᱞ ᱴᱨᱟᱱᱥᱞᱮᱴ ᱨᱮᱦᱚᱸ ᱚᱞᱪᱤᱠᱤ ᱜᱮ ᱴᱷᱟᱶ ᱮ ᱧᱟᱢ ᱡᱩᱛ ᱟᱠᱟᱫᱼᱟ᱾ ᱜᱩᱜᱩᱞ ᱴᱨᱟᱱᱥᱞᱮᱴ ᱨᱮ ᱜᱟᱹᱭ ᱠᱚᱴᱟᱵ ᱞᱮᱠᱷᱟᱱ ᱠᱟᱣ ᱚᱰᱚᱠᱚᱜ ᱠᱟᱱᱟ, ᱚᱱᱠᱟᱜᱮ ᱠᱟᱣ ᱠᱚᱴᱟᱵ ᱞᱮᱠᱷᱟᱱ ᱚᱞᱪᱤᱠᱤ ᱛᱮ ᱜᱟᱹᱭ ᱚᱰᱚᱠᱚᱜ ᱠᱟᱱᱟ᱾ ᱜᱩᱜᱩᱞ ᱠᱚᱱᱵᱷᱟᱨᱥᱮᱥᱚᱱ ᱨᱮ ᱠᱟᱣ ᱠᱩᱞᱤ ᱞᱮᱠᱷᱟᱱ ᱜᱟᱹᱭ ᱞᱟᱹᱭ ᱮᱫᱟ, ᱟᱨ ᱜᱟᱹᱭ ᱢᱮᱛᱟᱭ ᱠᱷᱟᱱ ᱠᱟᱣ ᱮ ᱞᱟᱹᱭ ᱮᱫᱟ᱾ ᱫᱮᱵᱽᱱᱟᱜᱽᱨᱤ ᱛᱮ ᱠᱟᱹᱯᱤ ᱠᱚᱴᱟᱵ ᱞᱮᱠᱷᱟᱱ ᱤᱝᱞᱤᱥ ᱛᱮ ᱠᱮᱯᱤ ᱚᱰᱚᱠᱚᱜ ᱠᱟᱱᱟ, ᱫᱟᱹᱞ ᱠᱚᱴᱟᱵ ᱞᱮᱠᱷᱟᱱ ᱞᱮᱱᱴᱤᱞᱥ, ᱟᱨ ᱞᱮᱱᱴᱤᱞᱥ ᱠᱚᱴᱟᱵ ᱞᱮᱠᱷᱟᱱ ᱫᱟᱞ ᱚᱰᱚᱠᱚᱜ ᱠᱟᱱᱟ᱾ ᱴᱩᱰᱟᱹᱜ ᱪᱤᱠᱷᱱᱟᱹ ᱤᱝᱞᱤᱥ ᱛᱮᱫᱚ ᱯᱷᱩᱞ ᱥᱴᱚᱯ ᱟᱨ ᱥᱟᱱᱛᱟᱲ ᱛᱮᱫᱚ ᱜᱟᱹᱦᱞᱟᱹ ᱟᱲᱟᱝ ᱢᱮᱱᱛᱮ ᱞᱟᱹᱭ ᱥᱚᱫᱚᱨ ᱮᱫᱟ᱾ ᱚᱱᱠᱟᱜᱮ ᱪᱤᱠᱤᱛᱮ ᱨᱟᱜ ᱠᱚᱴᱟᱵ ᱞᱮᱠᱷᱟᱱ ᱤᱝᱞᱤᱥ ᱛᱮ ᱠᱨᱟᱭ ᱚᱰᱚᱠᱚᱜ ᱠᱟᱱᱟ, ᱠᱨᱟᱭ ᱠᱚᱴᱟᱵ ᱞᱮᱠᱷᱟᱱ ᱨᱟᱜ ᱚᱰᱚᱠᱚᱜ ᱠᱟᱱᱟ᱾ ᱫᱮᱵᱽᱱᱟᱜᱽᱨᱤ ᱛᱮ ᱨᱟᱜ ᱫᱚ ᱵᱟᱢ ᱠᱚᱴᱟᱵ ᱫᱟᱲᱮᱭᱟᱜᱼᱟ, ᱨᱟᱜᱽ, ᱨᱟᱜᱽ ᱟᱨ ᱵᱟᱝᱠᱷᱟᱱ ᱨᱟᱦ ᱚᱱᱠᱟᱢ ᱠᱚᱴᱟᱵᱟ᱾ ᱨᱟᱜᱽ ᱮᱢ ᱠᱚᱴᱟᱵ ᱠᱷᱟᱱ RK ᱚᱰᱚᱠᱚᱜ ᱠᱟᱱᱟ, ᱨᱟᱜᱽ ᱮᱢ ᱠᱚᱴᱟᱵ ᱠᱷᱟᱱ RAG ᱨᱟᱜᱽ ᱚᱰᱚᱠᱚᱜ ᱠᱟᱱᱟ, ᱟᱨ ᱨᱟᱦ ᱮᱢ ᱠᱚᱴᱟᱵ ᱠᱷᱟᱱ RAH ᱚᱱᱠᱟ ᱚᱰᱚᱠᱚᱜ ᱠᱟᱱᱟ᱾ ᱚᱦ ᱟᱲᱟᱝ ᱚᱪᱚ ᱵᱟᱠᱷᱨᱟ ᱫᱮᱵᱽᱱᱟᱜᱽᱨᱤ ᱛᱮᱭᱟᱜ ᱠ, ᱜ ᱟᱨ ᱵᱟᱝ ᱵᱤᱥᱚᱨᱜᱚ ᱞᱟᱜᱟᱛ ᱫᱚ ᱤᱱᱴᱟᱨᱱᱮᱥᱱᱟᱞ ᱯᱷᱚᱱᱮᱴᱤᱠ ᱨᱩᱞ ᱵᱟᱭ ᱥᱟᱯᱚᱴᱟ᱾ ᱫᱮᱵᱽᱱᱟᱜᱽᱨᱤ ᱵᱚᱨᱱᱚᱢᱟᱞᱟ ᱨᱮ ᱟᱲᱟᱝ ᱚᱜ ᱟᱨ ᱜᱟᱹᱦᱞᱟᱹ ᱟᱹ ᱟᱫᱮᱨ ᱞᱮ ᱮᱱᱟᱝ ᱜᱟᱱᱚᱜᱼᱟ᱾ ᱥᱟᱝᱥᱠᱨᱤᱴ ᱟᱨ ᱦᱤᱱᱫᱤ ᱨᱮ ᱚᱱᱠᱟᱱ ᱟᱲᱟᱝ ᱜᱮ ᱵᱟᱹᱱᱩᱜᱼᱟ, ᱪᱤᱠᱟᱹᱛᱮ ᱵᱚᱨᱱᱚᱢᱟᱞᱟ ᱨᱮ ᱟᱫᱮᱨ ᱜᱟᱱᱚᱜᱼᱟ? ᱠᱚ ᱟᱨ ᱜᱚ ᱟᱜ ᱟᱲᱟᱝᱚᱜ ᱴᱷᱟᱶ ᱫᱚ ᱵᱷᱮᱞᱟᱨ ᱢᱮᱱᱮᱠ ᱟᱞᱟᱝᱟᱜ ᱯᱟᱪᱮ ᱨᱮ᱾ ᱵᱤᱥᱚᱨᱜᱚᱢ ᱞᱟᱜᱟᱣ ᱞᱮᱠᱷᱟᱱ ᱩᱱᱤᱭᱟᱜ ᱟᱲᱟᱝ ᱫᱚ ᱜᱞᱚᱴᱤᱥ ᱨᱮᱜᱮ, ᱢᱮᱱᱠᱷᱟᱱ ᱚᱜ ᱫᱚ ᱜᱞᱚᱴᱟᱞ ᱥᱴᱚᱯ ᱠᱟᱱᱟ᱾ ᱟᱲᱟᱝ ᱚᱲᱟᱜ ᱨᱮ ᱚᱱᱟ ᱛᱟᱹᱯᱩ ᱟᱫᱚᱜ ᱠᱟᱱᱟ᱾ ᱟᱨ ᱵᱤᱥᱚᱨᱜᱚ ᱫᱚ ᱜᱞᱚᱴᱟᱞ ᱯᱷᱨᱤᱠᱮᱴᱤᱵᱷ ᱠᱟᱱᱟ᱾ ᱚᱱᱟ ᱟᱲᱟᱝ ᱚᱲᱟᱜ ᱨᱮ ᱦᱚᱭ ᱮᱥᱮᱫ ᱫᱚᱦᱚ ᱠᱟᱛᱮ ᱦᱚᱭ ᱟᱨ ᱟᱲᱟᱝ ᱨᱟᱜᱽᱲᱟᱣ ᱛᱮ ᱚᱰᱚᱠᱚᱜ ᱟᱲᱟᱝ ᱠᱟᱱᱟ, ᱡᱮᱞᱮᱠᱟ ᱫᱩᱠᱠᱷᱚ᱾ ᱚᱱᱟ ᱦᱚᱸ ᱤᱱᱴᱟᱨᱱᱮᱥᱱᱟᱞ ᱯᱷᱚᱱᱮᱴᱤᱠ ᱨᱩᱞ ᱮ ᱵᱷᱟᱭᱳᱞᱮᱴ ᱮᱫᱟ᱾ ᱡᱟᱦᱟᱸᱭ ᱠᱚᱣᱟᱜ ᱯᱟᱹᱨᱥᱤ ᱨᱮ ᱵᱷᱚᱭᱮᱥᱞᱮᱥ ᱟᱱᱥᱯᱟᱭᱨᱮᱴᱮᱰ ᱜᱞᱚᱴᱟᱞ ᱥᱴᱚᱯ ᱟᱨ ᱵᱷᱟᱣᱮᱞ ᱜᱞᱚᱴᱟᱞᱟᱭᱡᱮᱥᱚᱱ ᱚᱪᱚᱭ ᱟᱲᱟᱝ ᱵᱟᱹᱱᱩᱜᱼᱟ, ᱩᱱᱠᱩ ᱫᱚ ᱛᱮᱠᱚ ᱚᱞ ᱫᱟᱲᱮ ᱠᱮᱭᱟ᱾ ᱢᱮᱱᱢᱟ ᱥᱟᱱᱛᱟᱲ ᱛᱮᱭᱟᱜ ᱨᱟᱦᱟ ᱟᱲᱟᱝ ᱩ, ᱚᱱᱟ ᱫᱚ ᱟᱞᱟᱝᱟᱜ ᱯᱟᱪᱮ ᱩᱥᱩᱞ ᱴᱷᱟᱶ ᱨᱮ ᱟᱲᱟᱝᱚᱜ ᱟᱲᱟᱝ ᱠᱟᱱᱟ᱾ ᱚᱱᱟ ᱟᱲᱟᱝ ᱟᱞᱟᱝᱟᱜ ᱛᱟᱞᱟ ᱪᱮ ᱥᱟᱢᱟᱝ ᱥᱮᱫ ᱫᱚ ᱟᱞᱚᱯᱮ ᱟᱹᱜᱩᱭᱟ᱾ ᱚᱱᱟ ᱩ ᱟᱲᱟᱝ ᱞᱟᱛᱟᱨ ᱥᱮᱫ ᱚᱨ ᱟᱬᱜᱚᱭ ᱯᱮ᱾ ᱞᱩᱴᱤ ᱜᱩᱞᱟᱹᱭ ᱠᱷᱚᱱ ᱚᱥᱟᱨ ᱤᱫᱤ ᱯᱮ᱾ ᱡᱮᱞᱮᱠᱟ, ᱩᱣᱟ᱾ ᱮᱱᱠᱷᱟᱱ ᱟᱞᱟᱝᱟᱜ ᱯᱟᱪᱮ ᱞᱟᱛᱟᱨ ᱩᱛᱟᱹᱨ ᱴᱷᱟᱶ ᱨᱮ ᱚᱱᱟ ᱟ ᱯᱮ ᱧᱟᱢᱟ᱾ ᱩᱱᱤ ᱟ ᱟᱲᱟᱝ ᱨᱮ ᱱᱟᱹᱨᱲᱤ ᱨᱮ ᱢᱮᱱᱟᱜ ᱟᱲᱟᱝ ᱚᱲᱟᱜ, ᱚᱸᱰᱮ ᱠᱷᱚᱱ ᱜᱟᱹᱦᱞᱟᱹ ᱟᱲᱟᱝ ᱟ ᱨᱮ ᱢᱮᱥᱟ ᱦᱚᱪᱚ ᱞᱮᱠᱷᱟᱱ ᱟᱹ ᱟᱲᱟᱝᱚᱜᱼᱟ᱾ ᱚᱱᱟ ᱫᱮᱵᱽᱱᱟᱜᱽᱨᱤ ᱨᱮ ᱵᱟᱹᱱᱩᱜᱼᱟ ᱚᱱᱠᱟᱱᱟᱜ ᱟᱲᱟᱝ᱾ ᱜᱟᱹᱭ, ᱫᱟᱹᱭ, ᱥᱟᱞ, ᱥᱟᱹᱞ, ᱡᱟᱹᱣ, ᱨᱟᱹᱱᱩ ᱮᱢᱟᱱ ᱥᱟᱱᱛᱟᱲ ᱨᱮ ᱟᱹᱣᱲᱤ ᱜᱮ ᱢᱮᱱᱟᱜᱼᱟ᱾ ᱟ ᱥᱩᱢᱩᱝ ᱟᱲᱟᱝ ᱞᱮᱠᱷᱟᱱ ᱮᱠᱟᱞ ᱢᱚᱪᱟ ᱥᱮᱫ ᱠᱷᱚᱱ ᱚᱰᱚᱠᱚᱜ ᱠᱟᱱᱟ᱾ ᱚᱱᱟ ᱵᱟᱱᱟᱨ ᱢᱚᱪᱟ ᱟᱨ ᱢᱩ ᱥᱮᱫ ᱠᱷᱚᱱ ᱚᱰᱚᱠ ᱚᱪᱚ ᱞᱮᱠᱷᱟᱱ ᱱᱟᱡᱟᱞᱟᱭᱤᱡᱚᱜᱼᱟ᱾ ᱚᱱᱠᱟᱱ ᱟᱲᱟᱝ ᱫᱚ ᱦᱤᱱᱫᱤ, ᱵᱟᱝᱞᱟ, ᱩᱲᱤᱭᱟ, ᱥᱟᱱᱛᱟᱲ ᱡᱚᱛᱚ ᱨᱮᱜᱮ ᱢᱮᱱᱟᱜᱼᱟ᱾ ᱡᱮᱞᱮᱠᱟ ᱪᱟᱸᱫᱚ, ᱨᱚᱝᱜᱚ, ᱜᱚᱸᱜᱷᱟ, ᱩᱸᱜᱩᱫ ᱮᱢᱟᱱ᱾ ᱜᱩᱜᱩᱞ ᱨᱮ ᱵᱷᱚᱭᱮᱥᱞᱮᱥ ᱟᱱᱥᱯᱟᱭᱨᱮᱴᱮᱰ ᱜᱞᱳᱴᱟᱞ ᱥᱴᱚᱯ ᱚᱠᱟ ᱞᱮᱠᱟ ᱟᱲᱟᱝᱚᱜᱼᱟ ᱠᱩᱞᱤᱭᱮ ᱯᱮ, ᱚᱜ ᱮ ᱞᱟᱹᱭ ᱟᱯᱮᱭᱟ᱾ ᱟᱨ ᱜᱩᱜᱩᱞ ᱵᱷᱚᱭᱮᱥᱞᱮᱥ ᱟᱱᱥᱯᱟᱭᱨᱮᱴᱮᱰ ᱵᱷᱮᱞᱟᱨ ᱥᱴᱚᱯ ᱠᱩᱞᱤᱭᱮ ᱯᱮ, ᱠ ᱮ ᱞᱟᱹᱭ ᱟᱯᱮᱭᱟ᱾ ᱚᱱᱠᱟᱜᱮ ᱵᱷᱚᱭᱮᱥᱰ ᱟᱱᱥᱯᱟᱭᱨᱮᱴᱮᱰ ᱵᱷᱮᱞᱟᱨ ᱥᱴᱚᱯ ᱠᱩᱞᱤᱭᱮ ᱯᱮ, ᱜ ᱮ ᱞᱟᱹᱭ ᱟᱯᱮᱭᱟ᱾ ᱱᱤᱛᱚᱜ ᱚᱠᱛᱚ ᱨᱮ ᱚᱞᱪᱤᱠᱤ ᱫᱚ ᱟᱹᱰᱤ ᱡᱷᱟᱹᱞᱮ ᱫᱟᱹᱲ ᱵᱟᱹᱜᱤᱭᱟᱫ ᱯᱮᱭᱟ᱾ ᱯᱚᱫᱽᱢᱚᱥᱨᱤ ᱫᱚᱢᱚᱭᱚᱱᱛᱤ ᱵᱮᱥᱨᱟ ᱨᱟᱸᱪᱤ ᱨᱮ ᱵᱤᱨᱮᱱ ᱪᱟᱸᱫᱚ ᱡᱟᱱᱩᱣᱟᱨᱤ 20 ᱟᱨ 21 ᱢᱟᱹᱦᱤᱛ ᱦᱤᱞᱳᱜ ᱵᱷᱟᱨᱚᱛᱤᱭᱚ ᱵᱷᱟᱥᱟ ᱥᱚᱢᱤᱛᱤ ᱫᱩᱯᱲᱩᱵ ᱨᱮ ᱢᱟᱨᱟᱝ ᱯᱮᱲᱟ ᱞᱮᱠᱟᱛᱮ ᱥᱮᱴᱮᱨᱮ ᱛᱟᱦᱮᱸᱭᱟ᱾ ᱚᱱᱟ ᱢᱤᱫᱩᱱ ᱨᱮ ᱥᱟᱱᱛᱟᱲ ᱵᱟᱠᱷᱨᱟ ᱫᱮᱵᱽᱱᱟᱜᱽᱨᱤ ᱞᱤᱯᱤ ᱛᱮ ᱚᱞ ᱛᱚᱞ ᱨᱮᱱᱟᱝ ᱠᱚ ᱥᱟᱨ ᱠᱮᱫᱟ᱾ ᱯᱚᱫᱽᱢᱚᱥᱨᱤ ᱵᱮᱥᱨᱟ ᱦᱚᱸᱭ ᱦᱮᱸ ᱟᱫ ᱠᱚᱣᱟ᱾ ᱥᱤᱧᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱴᱷᱮᱱ ᱠᱩᱠᱞᱤ ᱛᱟᱦᱮᱱᱟ, ᱩᱱᱤ ᱦᱚᱲ ᱜᱮ ᱚᱞᱪᱤᱠᱤ ᱛᱮ ᱚᱞ ᱥᱟᱭ ᱥᱟᱶᱦᱮᱫ ᱯᱚᱛᱚᱵ, ᱡᱟᱦᱟᱸ ᱨᱮ ᱟᱜᱮ ᱵᱤᱨᱟᱹᱱ ᱟᱹᱲᱟᱹ ᱥᱚᱲᱮ ᱢᱮᱱᱟᱜᱼᱟ, ᱚᱱᱟ ᱚᱠᱟ ᱞᱮᱠᱟᱨᱮ ᱥᱤᱨᱯᱟᱹᱭ ᱧᱟᱢ ᱦᱚᱪᱚ ᱞᱮᱫᱮᱭᱟ? ᱟᱡᱟᱜ ᱯᱚᱛᱚᱵ ᱨᱮ ᱦᱟᱸᱰᱤᱭᱟ ᱠᱷᱮᱭᱟ ᱢᱟᱹᱡᱷᱤ ᱦᱚᱸᱭ ᱚᱞ ᱟᱠᱟᱫᱟ᱾ ᱫᱚᱢᱚᱭᱚᱱᱛᱤ ᱵᱮᱥᱨᱟ ᱥᱤᱨᱯᱟᱹᱭ ᱧᱟᱢ ᱠᱮᱫ ᱠᱷᱟᱱ ᱚᱞᱪᱤᱠᱤᱭᱮ ᱛᱷᱟᱹᱭᱟᱹ ᱜᱤᱰᱤ ᱠᱮᱫᱼᱟ᱾ ᱟᱨᱦᱚᱸ ᱥᱟᱱᱛᱟᱲ ᱯᱟᱹᱨᱥᱤ ᱤᱱᱰᱳ ᱟᱨᱡᱟᱱ ᱯᱟᱹᱨᱥᱤ ᱨᱮ ᱢᱮᱥᱟ ᱦᱚᱪᱚᱭ ᱞᱟᱜᱟᱫ ᱤᱭᱩᱱᱤᱵᱷᱟᱨᱥᱤᱴᱤ ᱥᱤᱞᱟᱵᱚᱥ ᱨᱮ ᱨᱚᱱᱚᱲ ᱨᱮ ᱥᱚᱱᱫᱷᱤ ᱠᱟᱛᱷᱟᱭ ᱠᱷᱟᱹᱲ ᱠᱮᱫᱟ᱾ ᱥᱤᱧᱚᱛ ᱡᱟᱠᱟᱛ ᱚᱱᱚᱞᱤᱭᱟᱹ ᱜᱟᱶᱛᱟ ᱚᱠᱟ ᱞᱟᱡᱟᱣ ᱛᱮ ᱩᱱᱤ ᱦᱚᱲ ᱠᱮᱜᱮ ᱡᱚᱥ ᱚᱞᱪᱤᱠᱤ ᱦᱩᱞᱜᱟᱹᱨ ᱥᱮᱱᱮᱞᱮᱫ ᱨᱮ ᱥᱟᱶᱦᱮᱫ ᱦᱟᱨᱟ ᱢᱟᱨᱟᱝ ᱞᱟᱜᱟᱫ ᱯᱮᱯᱚᱨ ᱡᱟᱢᱟᱭ ᱢᱮᱛᱟᱭ ᱠᱟᱱᱟ? ᱵᱮᱥᱨᱟ ᱫᱚ ᱥᱚᱱᱫᱷᱤ ᱠᱟᱛᱷᱟ ᱦᱚᱸ ᱵᱟᱭ ᱵᱟᱲᱟᱭᱟ᱾ ᱥᱚᱨᱚ ᱥᱚᱱᱫᱷᱤ ᱜᱚᱬᱚ ᱤᱥᱚ ᱜᱚᱬᱮᱥᱚ, ᱚᱱᱟᱨᱮ ᱜᱚᱬᱚ ᱢᱩᱪᱟᱹᱫ ᱨᱮ ᱚ ᱢᱮᱱᱟᱜᱼᱟ ᱟᱨ ᱤᱥᱚ ᱮᱦᱚᱵ ᱨᱮ ᱤ ᱢᱮᱱᱟᱜᱼᱟ᱾ ᱚ ᱟᱨ ᱤ ᱢᱮᱥᱟ ᱠᱟᱛᱮ ᱦᱩᱭᱩᱜᱼᱟ ᱮ, ᱟᱨ ᱚᱱᱟ ᱫᱚ ᱢᱟᱛᱨᱟᱜᱼᱟ ᱟᱨ ᱚᱬᱚ ᱨᱮ ᱞᱟᱜᱟᱛᱚᱜᱼᱟ᱾ ᱠᱷᱟᱱ ᱜᱚᱬᱚ ᱡᱩᱠᱛᱚ ᱤᱥᱚ ᱫᱚ ᱜᱚᱬᱮᱥᱚ ᱦᱩᱭᱩᱜᱼᱟ᱾ ᱜᱚᱲᱟ ᱚᱲᱟᱜ ᱦᱚᱸ ᱥᱚᱱᱫᱷᱤ ᱯᱮ, ᱚᱱᱠᱟᱭ ᱢᱮᱱ ᱮᱫᱟ᱾ ᱜᱚᱲᱟ ᱢᱩᱪᱟᱹᱫ ᱨᱮ ᱟ ᱢᱮᱱᱟᱜᱼᱟ ᱟᱨ ᱚᱲᱟᱜ ᱮᱦᱚᱵ ᱨᱮ ᱚ ᱢᱮᱱᱟᱜᱼᱟ᱾ ᱟ ᱟᱨ ᱚ ᱥᱚᱱᱫᱷᱤ ᱞᱮᱠᱤᱱ ᱠᱷᱟᱱ ᱟ ᱦᱩᱭᱩᱜᱼᱟ᱾ ᱟ ᱫᱚ ᱲᱚ ᱨᱮ ᱴᱷᱮᱸᱜᱟᱜᱼᱟ, ᱠᱷᱟᱱ ᱜᱚᱲᱟᱲᱟᱜ ᱦᱩᱭᱩᱜᱼᱟ᱾ ᱚᱱᱠᱟᱜᱮ ᱵᱮᱭᱚᱧᱡᱚᱱ ᱥᱚᱱᱫᱷᱤ ᱫᱤᱠ ᱡᱩᱠᱛᱚ ᱚᱱᱛᱚ ᱫᱤᱜᱚᱱᱛᱚ ᱨᱮ ᱮᱦᱚᱵ ᱟᱹᱲᱟᱹ ᱫᱤᱠ ᱢᱩᱪᱟᱹᱫ ᱨᱮ ᱢᱮᱱᱟᱜ ᱠᱟᱹ ᱠᱮᱪᱮᱫ ᱟᱲᱟᱝ ᱟᱨ ᱚᱱᱛ ᱮᱦᱚᱵ ᱨᱮ ᱢᱮᱱᱟᱜ ᱟᱹ, ᱩᱱᱠᱤᱱ ᱠᱚ ᱟᱨ ᱚ ᱥᱚᱱᱫᱷᱤ ᱠᱟᱛᱮ ᱠᱤᱱ ᱢᱤᱫᱴᱟᱝᱚᱜᱼᱟ᱾ ᱠᱚ ᱨᱮᱱᱟᱝ ᱛᱮᱥᱟᱨ ᱵᱮᱧᱡᱚᱱ ᱜᱚᱭ ᱞᱟᱜᱟᱛᱚᱜᱼᱟ᱾ ᱚᱱᱠᱟᱛᱮ ᱫᱤᱜᱚᱱᱛᱚ ᱦᱩᱭᱩᱜᱼᱟ᱾ ᱵᱮᱥᱨᱟᱭ ᱢᱮᱱ ᱮᱫᱟ, ᱚᱛ ᱦᱟᱥᱟ ᱫᱚ ᱚᱫᱷᱟᱥᱟ ᱦᱩᱭᱩᱜᱼᱟ᱾ ᱮᱦᱚᱵ ᱟᱲᱟᱝ ᱚᱛ ᱢᱩᱪᱟᱹᱫ ᱨᱮ ᱛᱚ ᱠᱮᱪᱮᱫ ᱟᱲᱟᱝ ᱢᱮᱱᱟᱜᱼᱟ ᱟᱨ ᱦᱟᱥᱟ ᱮᱦᱚᱵ ᱨᱮ ᱦᱟ ᱢᱮᱱᱟᱜᱼᱟ᱾ ᱛᱚ ᱫᱚ ᱩᱲᱤᱭᱟᱹ, ᱵᱟᱝᱞᱟ, ᱦᱤᱱᱫᱤ ᱜᱨᱟᱢᱟᱨ ᱨᱮ ᱛᱚ ᱵᱚᱨᱜᱚ ᱨᱮ ᱢᱮᱱᱟᱜ ᱠᱷᱟᱹᱛᱤᱨ ᱛᱚ ᱛᱟᱭᱚᱢ ᱛᱮᱥᱟᱨ ᱵᱮᱧᱡᱚᱱ ᱫᱚ ᱫᱚ ᱠᱟᱱᱟ, ᱚᱱᱟᱛᱮ ᱛᱚ ᱫᱚ ᱫᱚᱜᱼᱟ ᱟᱨ ᱚᱱᱟᱨᱮ ᱦᱟ ᱢᱮᱥᱟ ᱞᱮᱱᱠᱷᱟᱱ ᱫᱷᱟ ᱦᱩᱭᱩᱜᱼᱟ᱾ ᱜᱚᱲᱟ ᱚᱲᱟᱜ ᱫᱚ ᱜᱚᱲᱟᱲᱟ, ᱚᱛ ᱦᱟᱥᱟ ᱫᱚ ᱚᱫᱽᱫᱷᱟᱥᱟ᱾ ᱚᱱᱠᱟ ᱥᱟᱱᱛᱟᱲ ᱠᱚᱭ ᱪᱮᱫ ᱦᱚᱪᱚᱭᱮᱫ ᱠᱚᱣᱟ᱾ ᱟᱡ ᱫᱚ ᱰᱚᱠᱴᱚᱨ, ᱯᱚᱱᱰᱤᱛ, ᱯᱚᱫᱽᱢᱚᱥᱨᱤ ᱯᱚᱫᱮ ᱧᱟᱢ ᱡᱚᱝ ᱠᱟᱱᱟ᱾ ᱥᱟᱱᱛᱟᱲ ᱠᱚᱫᱚ ᱰᱚᱰᱷᱟ ᱛᱮᱭ ᱴᱷᱮᱞᱟᱣ ᱠᱟᱠᱚ ᱠᱟᱱᱟ᱾ ᱟᱵᱚ ᱵᱚ ᱨᱚᱲᱟ, ᱟᱞᱮᱭᱟᱜ ᱜᱚᱲᱟ ᱚᱲᱟᱜ ᱵᱟᱹᱱᱩᱜᱼᱟ᱾ ᱯᱚᱫᱽᱢᱚᱥᱨᱤ ᱫᱚᱢᱚᱭᱚᱱᱛᱤ ᱫᱚᱭ ᱪᱮᱫ ᱟᱵᱚᱱ ᱠᱟᱱᱟ? ᱚᱱᱠᱟ ᱫᱚ ᱵᱟᱝ, ᱟᱞᱮᱭᱟᱜ ᱜᱚᱲᱟ ᱚᱲᱟᱜ ᱵᱟᱹᱱᱩᱜᱼᱟ, ᱚᱱᱠᱟ ᱨᱚᱲ ᱯᱮ᱾ ᱢᱟᱫ ᱩᱫ ᱵᱟᱠᱚ ᱡᱚᱢᱟ, ᱚᱱᱠᱟ ᱫᱚ ᱟᱞᱚᱯᱮ ᱨᱚᱲᱟ᱾ ᱢᱟᱰ ᱩᱫ ᱵᱟᱠᱚ ᱡᱚᱢᱟ, ᱚᱱᱠᱟ ᱨᱚᱲ ᱯᱮ᱾ ᱚᱱᱟᱭ ᱪᱮᱫ ᱟᱵᱚᱱ ᱠᱟᱱᱟ᱾ ᱚᱛ ᱦᱟᱥᱟ ᱵᱟᱹᱱᱩᱜ ᱛᱤᱧᱟ, ᱚᱱᱠᱟ ᱫᱚ ᱟᱞᱚᱯᱮ ᱨᱚᱲᱟ᱾ ᱚᱫᱽᱫᱷᱟᱥᱟ ᱵᱟᱹᱱᱩᱜᱼᱟ, ᱚᱱᱠᱟ ᱨᱚᱲ ᱯᱮ᱾ ᱫᱮᱵᱽᱱᱟᱜᱽᱨᱤ, ᱵᱟᱝᱞᱟ ᱟᱨ ᱩᱲᱤᱭᱟᱹ ᱵᱚᱨᱱᱚᱢᱟᱞᱟ ᱨᱮ ᱵᱟᱨ ᱞᱮᱠᱟᱱ ᱵᱮᱧᱡᱚᱱ ᱢᱮᱱᱟᱜᱼᱟ᱾ ᱢᱤᱫ ᱫᱚ ᱥᱚᱨᱚ ᱥᱚᱦᱤᱛ ᱵᱮᱧᱡᱚᱱ ᱟᱨ ᱢᱤᱫ ᱫᱚ ᱥᱚᱨᱚ ᱨᱚᱦᱤᱛ ᱵᱮᱧᱡᱚᱱ᱾ ᱥᱟᱱᱛᱟᱲ ᱟᱲᱟᱝ ᱫᱮᱵᱽᱱᱟᱜᱽᱨᱤ ᱛᱮ ᱡᱚᱢᱮᱢ ᱚᱞᱮᱫ ᱠᱷᱟᱱ, ᱡᱚᱢ ᱨᱮ ᱢᱮᱱᱟᱜ ᱡᱚ ᱫᱚ ᱥᱚᱨᱚ ᱥᱚᱦᱤᱛ ᱵᱮᱧᱡᱚᱱᱮᱢ ᱚᱞᱮᱫᱼᱟ, ᱚᱱᱟᱛᱮ ᱥᱚᱨᱚ ᱥᱚᱱᱫᱷᱤᱢ ᱠᱷᱟᱹᱲ ᱡᱚᱝ ᱠᱟᱱᱟ᱾ ᱟᱨ ᱥᱚᱨᱚ ᱥᱚᱦᱤᱛ ᱵᱮᱧᱡᱚᱱ ᱫᱚ ᱤᱱᱴᱟᱨᱱᱮᱥᱱᱟᱞ ᱜᱨᱟᱢᱟᱴᱤᱠᱟᱞ ᱨᱩᱞ ᱮ ᱵᱷᱟᱭᱳᱞᱮᱴ ᱮᱫᱟ᱾ ᱥᱚᱨᱚ ᱥᱚᱦᱤᱛ ᱮᱱ ᱠᱷᱟᱱ ᱚᱱᱟ ᱫᱚ ᱟᱹᱲᱟᱹᱭᱮᱱᱟ, ᱵᱚᱨᱱᱚ ᱪᱤ ᱞᱤᱯᱤ ᱫᱚ ᱵᱟᱝ᱾ ᱚᱱᱠᱟᱜᱮ ᱟᱹᱲᱟᱹ ᱢᱩᱪᱟᱹᱫ ᱨᱮ ᱥᱚᱨᱚ ᱨᱚᱦᱤᱛ ᱵᱮᱧᱡᱚᱱᱮᱢ ᱞᱟᱜᱟᱣᱮᱫ ᱠᱷᱟᱱ ᱵᱮᱧᱡᱚᱱ ᱥᱚᱱᱫᱷᱤᱢ ᱚᱨ ᱟᱫᱮᱨ ᱡᱚᱝ ᱠᱟᱱᱟ᱾ ᱥᱟᱱᱛᱟᱲᱟᱜ ᱚᱜ ᱟᱲᱟᱝ ᱨᱮ ᱵᱤᱥᱚᱨᱜᱚᱢ ᱞᱟᱜᱟᱣᱮᱫ ᱠᱷᱟᱱ ᱚᱱᱠᱟᱜᱮ ᱵᱤᱥᱚᱨᱜᱚ ᱥᱚᱱᱫᱷᱤᱢ ᱚᱨ ᱠᱷᱟᱹᱲ ᱡᱚᱝ ᱠᱟᱱᱟ᱾ ᱦᱚᱰᱚᱨ ᱫᱚ ᱦᱚᱰᱚᱜ ᱦᱩᱭᱩᱜᱼᱟ᱾ ᱪᱷᱚᱴᱤ ᱞᱟᱜᱟᱣ ᱠᱟᱛᱮ ᱤᱨᱟᱜ ᱢᱮᱱᱮᱛ ᱯᱷᱚᱥᱚᱞ ᱠᱟᱴᱱᱟ ᱦᱩᱭᱩᱜ ᱠᱷᱟᱱ, ᱵᱟᱹᱲᱤᱡ ᱤ ᱞᱟᱜᱟᱣ ᱠᱟᱛᱮ ᱤᱨᱟᱜ ᱢᱮᱱᱮᱛ ᱫᱚ ᱛᱚᱵᱮ ᱪᱮᱫ ᱦᱩᱭᱩᱜᱼᱟ? ᱞᱟᱹᱭ ᱢᱮ᱾ ᱚᱱᱠᱟᱜᱮ ᱪᱷᱚᱴᱤ ᱩ ᱞᱟᱜᱟᱣ ᱠᱟᱛᱮ ᱨᱩᱠᱩ ᱨᱮᱱᱟᱝ ᱢᱮᱱᱮᱛ ᱦᱤᱞᱟᱱᱟ ᱦᱩᱭᱩᱜ ᱠᱷᱟᱱ, ᱟᱨ ᱢᱤᱫ ᱦᱚᱲ ᱵᱟᱹᱲᱤᱡ ᱩ ᱞᱟᱜᱟᱣ ᱠᱟᱛᱮ ᱨᱩᱠᱩᱭ ᱚᱞ ᱠᱷᱟᱱ, ᱩᱱᱤᱭᱟᱜ ᱢᱮᱱᱮᱛ ᱦᱚᱸ ᱦᱤᱞᱟᱱᱟ ᱜᱮ ᱦᱩᱭᱩᱜᱼᱟ ᱠᱤ? ᱢᱤᱫᱩᱜ ᱠᱷᱟᱱ ᱨᱚᱱᱚᱲ ᱛᱟᱢ ᱤᱱᱴᱟᱨᱱᱮᱥᱱᱟᱞ ᱜᱨᱟᱢᱟᱴᱤᱠᱟᱞ ᱨᱩᱞ ᱮ ᱵᱷᱟᱭᱳᱞᱮᱴ ᱮᱫᱟ᱾ ᱚᱱᱠᱟᱜᱮ ᱥᱚ, ᱫᱚᱱᱛᱚ ᱥᱚ, ᱥᱚ ᱞᱟᱜᱟᱣ ᱠᱟᱛᱮ ᱨᱟᱥᱮ ᱨᱮᱱᱟᱝ ᱢᱮᱱᱮᱛ ᱡᱩᱥᱚᱜ ᱠᱷᱟᱱ, ᱛᱟᱞᱮ ᱵᱮᱥᱚ ᱞᱟᱜᱟᱣ ᱟᱛᱮᱭᱟᱜ ᱨᱟᱥᱮ ᱫᱚ ᱪᱮᱫ ᱢᱮᱱᱮᱛᱚᱜᱼᱟ? ᱚᱱᱠᱟᱜᱮ ᱢᱟᱹᱫᱽᱱᱤ ᱥᱚ ᱞᱟᱜᱟᱣ ᱟᱛᱮᱭᱟᱜ ᱨᱟᱥᱮ ᱦᱚᱸ ᱪᱮᱫ ᱢᱮᱱᱮᱛᱚᱜᱼᱟ? ᱠᱷᱟᱱ ᱟᱢᱟᱜ ᱨᱚᱱᱚᱲ ᱫᱚ ᱚᱠᱟ ᱞᱮᱠᱟᱱ ᱟᱹᱨᱤ ᱛᱮᱭᱟᱜ ᱨᱚᱱᱚᱲ ᱛᱟᱢ ᱵᱮᱱᱟᱣᱚᱜᱼᱟ? ᱚᱱᱠᱟᱜᱮ ᱤ ᱨᱮᱱᱟᱝ ᱵᱟᱨᱭᱟ ᱢᱟᱛᱨᱟ, ᱩ ᱨᱮᱱᱟᱝ ᱵᱟᱨᱭᱟ ᱢᱟᱛᱨᱟ, ᱚᱠᱟ ᱢᱟᱛᱨᱟ ᱚᱠᱟᱨᱮ ᱞᱟᱜᱟᱣ ᱠᱟᱛᱮ ᱚᱠᱟᱢ ᱢᱮᱱᱮᱛ ᱦᱚᱪᱚᱭᱟ? ᱚᱞ ᱪᱤᱠᱤ ᱨᱮ ᱡᱟᱦᱟᱸ ᱛᱤᱱᱟᱹᱜ ᱨᱟᱦᱟ ᱟᱲᱟᱝ, ᱠᱮᱪᱮᱫ ᱟᱲᱟᱝ, ᱡᱟᱯᱟᱜ ᱟᱲᱟᱝ, ᱴᱩᱰᱟᱹᱜ ᱪᱤᱠᱤ ᱢᱮᱱᱟᱜ ᱠᱚᱣᱟ, ᱥᱟᱱᱛᱟᱲ ᱯᱟᱹᱨᱥᱤ ᱨᱚᱲ ᱟᱲᱟᱝ ᱚᱞ ᱨᱮ ᱥᱟᱱᱟᱢ ᱠᱚ ᱞᱟᱜᱟᱛᱚᱜᱼᱟ᱾ ᱫᱮᱵᱽᱱᱟᱜᱽᱨᱤ ᱵᱚᱨᱱᱚᱢᱟᱞᱟ ᱨᱮ ᱥᱚᱨᱚ ᱵᱚᱨᱱᱚ, ᱵᱮᱧᱡᱚᱱ ᱵᱚᱨᱱᱚ, ᱥᱚᱨᱚ ᱪᱤᱱᱦᱟᱹ, ᱡᱩᱠᱛᱟᱠᱠᱷᱚᱨ, ᱥᱚᱝᱡᱩᱠᱛᱚ ᱵᱚᱨᱱᱚ, ᱢᱤᱥᱨᱚ ᱡᱚᱜᱚ, ᱡᱚᱛᱚ ᱠᱚᱛᱮ 131 ᱠᱚ ᱦᱩᱭᱩᱜᱼᱟ᱾ ᱥᱟᱱᱛᱟᱲ ᱯᱟᱹᱨᱥᱤ ᱨᱚᱲ ᱟᱲᱟᱝ ᱚᱞ ᱨᱮ ᱡᱷᱚᱛᱚ ᱵᱚᱨᱱᱚ ᱠᱚ ᱞᱟᱜᱟᱛᱚᱜᱼᱟ ᱠᱤ? ᱵᱟᱝ, ᱡᱷᱚᱛᱚ ᱵᱟᱝ ᱠᱚ ᱞᱟᱜᱟᱛᱚᱜ ᱠᱷᱟᱱ ᱫᱮᱵᱽᱱᱟᱜᱽᱨᱤ ᱫᱚ ᱟᱹᱰᱤ ᱥᱚᱨᱚᱥᱟ ᱪᱮᱫ ᱞᱮᱠᱟᱨᱮᱢ ᱢᱮᱱ ᱮᱫᱟ? ᱜᱩᱨᱩ ᱜᱚᱢᱠᱮᱭᱟᱜ ᱯᱮᱭᱟ ᱥᱤᱠᱷᱱᱟᱹᱛ ᱵᱮᱛᱮᱫ, ᱥᱟᱶᱛᱟ, ᱥᱮᱪᱮᱫ ᱟᱨ ᱞᱟᱠᱪᱟᱨ, ᱥᱟᱱᱟᱢ ᱦᱚᱲᱛᱮ ᱞᱟᱦᱟ ᱰᱟᱦᱟᱨ ᱛᱮ ᱟᱹᱭᱩᱨ ᱪᱟᱞᱟᱜ ᱞᱟᱜᱟᱫ ᱯᱩᱭᱞᱩ ᱨᱟᱭᱨᱚᱝᱯᱩᱨ ᱨᱮ ᱢᱩᱬᱩᱫ ᱟᱥᱮᱠᱟᱭ ᱵᱮᱨᱮᱫ ᱠᱮᱫᱼᱟ᱾ ᱚᱠᱚᱭ ᱪᱚ ᱨᱟᱭᱨᱚᱝᱯᱩᱨ ᱟᱥᱮᱠᱟᱭ ᱦᱤᱨᱚᱢ ᱟᱫᱮᱭᱟ, ᱥᱮᱱᱴᱨᱟᱞ ᱟᱥᱮᱠᱟ ᱫᱤᱞᱞᱤ ᱨᱮ ᱵᱷᱩᱴᱟᱹᱜ ᱮᱱᱟ᱾ ᱟᱥᱮᱠᱟ ᱨᱟᱭᱨᱚᱝᱯᱩᱨ ᱨᱮ ᱥᱳᱥᱤᱭᱟᱞ ᱵᱳᱨᱰ ᱡᱟᱱᱟᱢ ᱮᱱᱟ᱾ ᱟᱹᱣᱲᱤ ᱜᱮ ᱵᱷᱩᱣᱟᱹ ᱢᱟᱹᱡᱷᱤ, ᱵᱷᱩᱣᱟᱹ ᱯᱟᱨᱜᱟᱱᱟ, ᱵᱷᱩᱣᱟᱹ ᱯᱟᱨᱜᱟᱱᱟ, ᱚᱱᱠᱟ ᱫᱮᱥ ᱯᱟᱨᱜᱟᱱᱟ, ᱚᱱᱠᱟ ᱠᱚ ᱫᱟᱬᱟ ᱵᱟᱲᱟᱭ ᱠᱟᱱᱟ᱾ ᱩᱲᱤᱥᱥᱟ ᱟᱨ ᱵᱮᱝᱜᱚᱞ ᱥᱚᱨᱠᱟᱨ ᱚᱞᱪᱤᱠᱤ ᱚᱰᱚᱠ ᱠᱷᱟᱹᱛᱤᱨ ᱜᱩᱨᱩ ᱜᱚᱢᱠᱮ ᱠᱤᱱ ᱥᱤᱨᱯᱟᱹ ᱞᱮᱫᱮᱭᱟ᱾ ᱚᱱᱟ ᱢᱟᱹᱱ ᱧᱟᱢ ᱚᱞᱪᱤᱠᱤ ᱛᱮ ᱱᱚᱦᱟ ᱴᱨᱚᱥᱴ ᱪᱟᱱᱟᱪ 1 ᱠᱷᱚᱱ ᱥᱟᱱᱛᱟᱲ ᱰᱟᱦᱟᱨ ᱱᱟᱛᱮ ᱯᱚᱱᱰᱤᱛ ᱨᱚᱜᱷᱩᱱᱟᱛᱷ ᱢᱩᱨᱢᱩ Group of Santali Model School ᱚᱞᱚᱜ ᱟᱥᱲᱟ 2007 ᱥᱟᱹᱦᱤᱛ ᱨᱮ ᱮᱦᱚᱵ ᱞᱮᱫᱟ᱾ ᱛᱮᱦᱮᱧ ᱦᱟᱹᱵᱤᱡ ᱛᱮ ᱪᱟᱱᱟᱪ 1 ᱠᱷᱚᱱ +3 ᱟᱨᱴᱥ ᱥᱟᱭᱮᱱᱥ ᱦᱟᱹᱵᱤᱡ ᱜᱤᱫᱽᱨᱟᱹ ᱚᱴᱳᱱᱚᱢᱟᱥ ᱠᱚᱞᱮᱡᱽ ᱠᱚᱨᱮ ᱠᱚ ᱥᱟᱱᱛᱟᱲ ᱛᱮ ᱤᱞᱮᱠᱴᱤᱵᱷ ᱟᱨ ᱚᱱᱟᱨᱥ ᱥᱟᱵᱡᱮᱠᱴ ᱦᱟᱛᱟᱣ ᱠᱟᱛᱮ ᱠᱚ ᱚᱞᱚᱜ ᱠᱟᱱᱟ᱾ ᱯᱚᱫᱽᱢᱚᱥᱨᱤ ᱫᱚᱢᱚᱭᱚᱱᱛᱤ ᱵᱮᱥᱨᱟ ᱩᱲᱤᱥᱥᱟ ᱪᱤᱛᱨᱚᱲᱟ ᱩᱞᱤᱰᱤ ᱨᱮ ᱢᱮᱱᱟᱜ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ ᱥᱮᱱ ᱠᱟᱛᱮ ᱚᱠᱚᱭ ᱱᱚᱣᱟ ᱟᱥᱲᱟ ᱵᱮᱨᱮᱫ ᱮ ᱢᱮᱛᱟᱫ ᱯᱮᱭᱟ? ᱱᱚᱣᱟ ᱫᱚ ᱵᱟᱭ ᱜᱟᱱᱚᱜᱼᱟ, ᱚᱱᱠᱟ ᱢᱟᱪᱮᱫ ᱠᱚᱭ ᱮᱜᱮᱨ ᱦᱟᱹᱥᱩᱣᱟᱫ ᱠᱚ ᱛᱟᱦᱮᱸᱫ᱾ ᱠᱟᱞᱚᱢ ᱠᱷᱟᱱ ᱜᱮ ᱚᱞᱪᱤᱠᱤᱛᱮ ᱯᱤᱡᱤ ᱠᱚ ᱚᱞᱚᱜᱼᱟ᱾ ᱩᱠᱩᱨ ᱚᱞᱪᱤᱠᱤᱛᱮ ᱚᱞᱚᱜ ᱚᱠᱟᱨᱮ ᱦᱟᱲᱟᱜ ᱢᱟ ᱵᱟᱹᱱᱩᱜᱼᱟ᱾ ᱠᱟᱹᱢᱤ ᱩᱛᱟᱹᱨ ᱵᱟᱝ ᱠᱟᱛᱮ ᱠᱷᱟᱭ ᱢᱩᱠᱷᱟᱭ ᱛᱮ ᱥᱤᱢ ᱢᱟᱲᱟᱝ ᱪᱮ ᱵᱤᱞᱤ ᱢᱟᱲᱟᱝ, ᱫᱟᱨᱮ ᱢᱟᱲᱟᱝ ᱪᱮ ᱡᱚ ᱢᱟᱲᱟᱝ, ᱚᱱᱠᱟ ᱛᱚᱠᱨᱟᱲ ᱠᱟᱛᱷᱟ ᱟᱹᱜᱩ ᱠᱟᱛᱮ ᱛᱤᱱᱤᱱ ᱦᱚᱲ ᱪᱟᱨᱪᱟ ᱨᱮ ᱛᱟᱦᱮᱱ ᱟᱹᱰᱤ ᱱᱟᱯᱟᱭ ᱠᱚ ᱵᱩᱡᱷᱟᱹᱣᱟ᱾ ᱜᱩᱨᱩ ᱜᱚᱢᱠᱮᱭᱟᱜ ᱥᱮᱪᱮᱫ ᱰᱟᱦᱟᱨ ᱩᱥᱨᱟᱹᱣ ᱚᱪᱚᱨᱮ ᱱᱚᱣᱟ ᱴᱨᱟᱥᱴ ᱟᱡᱟᱜ ᱵᱷᱟᱵᱽ ᱡᱩᱫᱟᱹ ᱜᱮ ᱛᱟᱭᱟ᱾ ᱚᱞ ᱫᱚ ᱵᱟᱹᱨᱟᱹᱦᱤ ᱠᱟᱱᱟ, ᱚᱱᱟᱨᱮ ᱥᱟᱱᱛᱟᱲ ᱠᱚ ᱛᱤᱭᱟᱹᱜ ᱢᱤᱫᱚᱜ ᱞᱟᱜᱟᱫ ᱡᱚᱥ ᱚᱞᱪᱤᱠᱤ ᱥᱮᱨᱢᱟ 2025 ᱥᱟᱹᱭᱟᱹᱫ ᱨᱮ ᱥᱟᱱᱛᱟᱲ ᱤᱝᱞᱤᱥ ᱰᱤᱠᱥᱱᱟᱨᱤ ᱟᱹᱲᱟᱹ ᱢᱩᱨᱟᱹᱭ ᱟᱯᱮ ᱠᱚᱴᱷᱮᱱ ᱥᱚᱯᱨᱚᱫ ᱨᱤᱠᱟᱹ ᱨᱮ ᱢᱮᱱᱟᱭᱟ᱾ ᱚᱱᱟ ᱨᱮᱫᱚ ᱢᱮᱱᱟᱜᱼᱟ ᱰᱤᱠᱥᱱᱟᱨᱤ ᱯᱟᱨᱴ ᱟᱨ ᱜᱞᱚᱥᱟᱨᱤ ᱯᱟᱨᱴ᱾ ᱰᱤᱠᱥᱱᱟᱨᱤ ᱯᱟᱨᱴ ᱨᱮᱫᱚ ᱞᱤᱴᱟᱨᱮᱪᱟᱨ, ᱠᱟᱞᱪᱟᱨᱟᱞ ᱣᱟᱨᱰ ᱟᱨ ᱜᱞᱚᱥᱟᱨᱤ ᱯᱟᱨᱴ ᱨᱮᱫᱚ ᱢᱮᱱᱟᱜᱼᱟ science, math, social science, history, geography ᱮᱢᱟᱱ᱾ ᱰᱮᱨᱤᱵᱷᱮᱥᱚᱱ ᱨᱩᱞ ᱛᱮ ᱵᱮᱱᱟᱣᱟᱜ ᱥᱴᱟᱰᱤ ᱣᱟᱨᱰ ᱠᱚ ᱢᱮᱱᱟᱜᱼᱟ᱾ ᱰᱚᱠᱴᱚᱨ ᱯᱚᱨᱤᱢᱚᱞ ᱪᱚᱱᱫᱨᱚ ᱢᱤᱛᱨᱚᱭ ᱢᱮᱱ ᱟᱠᱟᱫᱟ, "The Santal, the best of world language", ᱚᱱᱟᱛᱮ The Ranad, the best of world grammar ᱠᱟᱱᱟ᱾ ᱟᱢ ᱫᱮᱵᱽᱱᱟᱜᱚᱨᱤ ᱞᱤᱯᱤ ᱛᱮ ᱥᱟᱱᱛᱟᱲ ᱚᱞᱮᱢ ᱨᱮᱲᱦᱟᱜ ᱠᱟᱱ ᱠᱷᱟᱱ, ᱦᱤᱱᱫᱤ ᱜᱨᱟᱢᱟᱴᱤᱠᱟᱞ ᱯᱷᱟᱝᱥᱚᱱ ᱦᱚᱸ ᱵᱚᱞᱚᱱ ᱠᱟᱱᱟ ᱠᱷᱟᱱ, ᱱᱤᱨᱲᱟᱹ ᱛᱟᱢ ᱵᱟᱝ ᱛᱟᱦᱮᱱ ᱠᱟᱱᱟ᱾ ᱚᱱᱟᱛᱮ ᱥᱟᱱᱛᱟᱲ ᱯᱟᱹᱨᱥᱤ ᱠᱷᱚᱱ ᱜᱮ ᱮᱴᱟᱜ ᱥᱟᱱᱟᱢ ᱯᱟᱹᱨᱥᱤ ᱡᱟᱱᱟᱢ ᱟᱠᱟᱱ ᱞᱮᱠᱟ ᱟᱢ ᱦᱚᱸ ᱥᱟᱱᱛᱟᱲ ᱠᱷᱚᱱ ᱡᱟᱱᱟᱢ ᱨᱮᱜᱮᱢ ᱞᱮᱠᱷᱟᱜᱼᱟ᱾ ᱩᱱᱤᱭᱟᱜ ᱢᱮᱱᱮᱛ ᱫᱚ, ᱩᱡᱤᱭᱟᱜ ᱢᱮᱱᱮᱛ ᱫᱚ ᱥᱟᱵᱥᱴᱤᱪᱩᱴ, ᱠᱳᱨᱳᱱᱟ ᱵᱷᱟᱭᱨᱟᱥ ᱰᱤᱡᱤᱡᱽ ᱠᱷᱚᱱ ᱠᱳᱵᱷᱤᱰ ᱡᱟᱱᱟᱢᱮᱱ ᱞᱮᱠᱟ, ᱩᱡᱤ ᱧᱩᱢ ᱠᱷᱚᱱ ᱩᱧᱩᱢ ᱡᱟᱱᱟᱢᱮᱱ ᱠᱟᱱᱟ᱾ ᱫᱮᱵᱽᱱᱟᱜᱽᱨᱤ ᱛᱮ ᱪᱤᱨ ᱚᱞ ᱠᱷᱟᱱᱮᱢ ᱚᱠᱟ ᱤ ᱢᱟᱛᱨᱟᱢ ᱞᱟᱜᱟᱣᱟ? ᱪᱷᱚᱴᱤ ᱤ ᱢᱟᱛᱨᱟ ᱞᱟᱜᱟᱣ ᱠᱟᱛᱮ ᱡᱷᱟᱱᱰᱟᱢ ᱢᱮᱱᱮᱛ ᱦᱚᱪᱚᱭ ᱠᱷᱟᱱ, ᱠᱩᱞᱤ ᱢᱤᱭᱟᱹᱧ, ᱵᱚᱲᱤ ᱤ ᱢᱟᱛᱨᱟ ᱞᱟᱜᱟᱣ ᱠᱟᱛᱮ ᱪᱮᱫ ᱢᱮᱱᱮᱛ ᱦᱩᱭᱩᱜᱼᱟ? ᱛᱚᱞ ᱚᱞ ᱨᱮ ᱛᱚ ᱦᱚᱸ ᱵᱮᱧᱡᱚᱱ, ᱞᱚ ᱦᱚᱸ ᱵᱮᱧᱡᱚᱱ, ᱵᱮᱧᱡᱚᱱ ᱵᱮᱧᱡᱚᱱ ᱢᱮᱥᱟ ᱠᱟᱛᱮ ᱚᱠᱟ ᱞᱮᱠᱟᱨᱮ ᱥᱚᱵᱫᱚᱢ ᱵᱮᱱᱟᱣ ᱦᱚᱪᱚ ᱠᱮᱫᱟ? ᱛᱚᱨᱠᱚᱭᱟᱢ, ᱛᱚ ᱫᱚ ᱥᱚᱨᱚ ᱥᱚᱦᱤᱛ ᱵᱮᱧᱡᱚᱱ ᱟᱨ ᱞᱚ ᱫᱚ ᱥᱚᱨᱚ ᱨᱚᱦᱤᱛ ᱵᱮᱧᱡᱚᱱ᱾ ᱥᱚᱨᱚ ᱥᱚᱦᱤᱛ ᱵᱮᱧᱡᱚᱱ ᱨᱚᱲ ᱢᱟᱛᱟᱢ ᱛᱟᱹᱦᱩᱸ ᱜᱨᱟᱢᱟᱴᱤᱠᱟᱞ ᱵᱷᱩᱞ ᱜᱮᱭᱟ᱾ ᱤᱱᱰᱳ ᱟᱨᱡᱟᱱ ᱰᱤᱠᱥᱱᱟᱨᱤ ᱧᱮᱞ ᱢᱮ, ᱛᱚ ᱨᱮᱭᱟᱜ ᱢᱮᱱᱮᱛ ᱫᱚ ᱛᱷᱤᱯ, ᱵᱩᱞ, ᱱᱮᱠᱴᱟᱨ, ᱞᱟᱵᱷ, ᱴᱮᱞ, ᱮᱢᱵᱨᱟᱭᱳ, ᱩᱢ, ᱡᱮᱢ, ᱪᱤᱴ, ᱯᱤᱴᱤ, ᱚᱱᱠᱟ ᱚᱰᱚᱠᱚᱜᱼᱟ᱾ ᱫᱮᱵᱽᱱᱟᱜᱽᱨᱤ ᱛᱮ ᱢᱟᱹᱭᱞᱟᱹᱢ ᱚᱞᱮᱫ ᱠᱷᱟᱱ ᱜᱟᱹᱦᱞᱟᱹ ᱴᱩᱰᱟᱹᱜ ᱵᱟᱢ ᱞᱟᱜᱟᱣ ᱠᱷᱟᱱ ᱢᱟᱭᱞᱟ ᱥᱟᱱᱛᱟᱲ ᱣᱟᱨᱰ ᱵᱟᱝ ᱠᱟᱱᱟ᱾ ᱢᱟᱹᱭᱞᱟᱹᱢ ᱢᱮᱱᱠᱷᱟᱱ ᱜᱟᱹᱦᱞᱟᱹ ᱟᱲᱟᱝ ᱚᱠᱟ ᱠᱷᱚᱱᱮᱢ ᱧᱟᱢ ᱠᱮᱫᱟ? ᱫᱮᱵᱽᱱᱟᱜᱽᱨᱤ ᱨᱮ ᱜᱟᱹᱦᱞᱟᱹ ᱢᱚᱴᱷᱮ ᱵᱟᱹᱱᱩᱜᱼᱟ᱾ ᱚᱱᱟ ᱟᱲᱟᱝ ᱫᱚ ᱚᱞ ᱪᱤᱠᱤ ᱠᱷᱚᱱ ᱠᱩᱢᱵᱽᱲᱩ ᱠᱟᱛᱮ ᱟᱨᱦᱚᱸ ᱚᱞ ᱪᱤᱠᱤ ᱜᱮᱢ ᱠᱚᱱᱴᱮᱥᱴᱮ ᱠᱟᱱᱟ᱾ ᱫᱮᱵᱽᱱᱟᱜᱽᱨᱤ ᱛᱮ ᱴᱟᱺᱰᱤᱢ ᱚᱞ ᱮᱫᱟ, ᱴᱟᱺᱰᱤ ᱵᱟᱝᱠᱷᱟᱱ ᱴᱟᱺᱰᱤ ᱵᱟᱝᱠᱷᱟᱱ ᱴᱟᱹᱰᱤ, ᱱᱚᱝᱠᱟᱢ ᱚᱞᱟ᱾ ᱴᱟᱺᱰᱤ ᱠᱷᱟᱱ ᱥᱟᱱᱛᱟᱲ ᱨᱚᱲ ᱵᱟᱝ ᱠᱟᱱᱟ, ᱴᱟᱺᱰᱤ ᱠᱷᱟᱱ ᱜᱟᱹᱦᱞᱟᱹ ᱟᱨᱦᱚᱸ ᱚᱠᱟ ᱠᱷᱚᱱᱮᱢ ᱧᱟᱢ ᱠᱮᱫᱮᱭᱟ? ᱴᱟᱺᱰᱤ ᱨᱮ ᱵᱟᱨᱭᱟ ᱴᱩᱰᱟᱹᱜ, ᱵᱤᱥᱚᱨᱜᱚ ᱠᱟᱱᱟ ᱪᱮ ᱢᱩ ᱜᱟᱹᱦᱞᱟᱹ ᱠᱟᱱᱟ? ᱵᱤᱥᱚᱨᱜᱚᱢ ᱢᱮᱱᱠᱷᱟᱱ ᱴᱟᱦᱰᱤ ᱚᱱᱠᱟ ᱟᱲᱟᱝᱚᱜᱼᱟ, ᱢᱩ ᱜᱟᱹᱦᱞᱟᱹᱢ ᱢᱮᱱᱠᱷᱟᱱ ᱚᱞ ᱪᱤᱠᱤ ᱨᱮᱭᱟᱜ ᱠᱩᱢᱵᱽᱲᱩᱣᱟᱜ ᱠᱟᱱᱟ᱾ ᱚᱞ ᱪᱤᱠᱤ ᱨᱮᱭᱟᱜ ᱵᱟᱢ ᱠᱩᱢᱵᱽᱲᱩ ᱞᱮᱠᱷᱟᱱ ᱵᱟᱢ ᱟᱹᱥᱩᱞ ᱠᱮᱭᱟ᱾ ᱛᱤᱱᱟᱹᱜ ᱫᱤᱱᱮᱢ ᱠᱩᱢᱵᱽᱲᱩᱭᱟ, ᱥᱟᱵᱚᱜ ᱜᱮᱭᱟᱢ᱾ ᱥᱚᱱᱫᱷᱤ ᱢᱟ ᱥᱟᱱᱛᱟᱲ ᱨᱮ ᱵᱟᱹᱱᱩᱜᱼᱟ᱾ ᱩᱲᱤᱭᱟᱹ, ᱵᱟᱝᱞᱟ, ᱫᱮᱵᱽᱱᱟᱜᱚᱨᱤ ᱞᱤᱯᱤ ᱛᱮ ᱥᱟᱱᱛᱟᱲ ᱚᱞ ᱞᱮᱠᱷᱟᱱ ᱟᱡ ᱛᱮᱜᱮ ᱥᱚᱱᱫᱷᱤ ᱠᱷᱟᱹᱲ ᱦᱤᱡᱩᱜᱼᱟ᱾ ᱪᱮᱫᱟᱜ ᱥᱮ ᱫᱮᱵᱽᱱᱟᱜᱚᱨᱤ, ᱩᱲᱤᱭᱟᱹ, ᱵᱟᱝᱞᱟ ᱨᱮ ᱢᱟᱛᱨᱟ ᱢᱮᱱᱟᱜᱼᱟ ᱟᱨ ᱵᱚᱨᱱᱚᱢᱟᱞᱟ ᱨᱮ ᱵᱟᱨ ᱞᱮᱠᱟᱱ ᱵᱮᱧᱡᱚᱱ ᱢᱮᱱᱟᱜᱼᱟ, ᱢᱤᱫ ᱫᱚ ᱥᱚᱨᱚ ᱥᱚᱦᱤᱛ ᱟᱨ ᱢᱤᱫ ᱫᱚ ᱥᱚᱨᱚ ᱨᱚᱦᱤᱛ᱾ ᱚᱱᱟ ᱠᱷᱟᱹᱛᱤᱨ ᱯᱮ ᱞᱮᱠᱟᱱ ᱥᱚᱱᱫᱷᱤ ᱢᱮᱱᱟᱜᱼᱟ, ᱥᱚᱨᱚ ᱥᱚᱱᱫᱷᱤ, ᱵᱮᱧᱡᱚᱱ ᱥᱚᱱᱫᱷᱤ ᱟᱨ ᱵᱤᱥᱚᱨᱜᱚ ᱥᱚᱱᱫᱷᱤ᱾ ᱥᱚᱱᱫᱷᱤᱭᱟᱜ ᱵᱮᱭᱟᱱ ᱞᱮᱠᱟᱛᱮ, ᱵᱟᱨᱭᱟ ᱟᱹᱲᱟᱹ ᱨᱮᱱᱟᱝ ᱟᱯᱟᱯᱟᱱ ᱥᱩᱯᱩᱨ ᱵᱚᱨᱱᱚ ᱠᱤᱱᱟᱜ ᱢᱤᱞᱚᱱ ᱛᱮ ᱢᱤᱫᱴᱟᱝᱚᱜ ᱟᱨ ᱵᱟᱝ ᱵᱟᱱᱟᱨ ᱟᱹᱨᱩ ᱯᱷᱮᱨᱟᱣ ᱟᱛᱮᱭᱟᱜ ᱢᱤᱞᱚᱱ ᱜᱮ ᱥᱚᱱᱫᱷᱤ ᱠᱚ ᱢᱮᱛᱟᱜᱼᱟ᱾ ᱜᱩᱨᱩ ᱜᱚᱢᱠᱮᱭᱟᱜ ᱨᱚᱱᱚᱲ ᱨᱮ ᱥᱚᱱᱫᱷᱤ ᱵᱟᱹᱱᱩᱜᱼᱟ᱾ ᱥᱟᱱᱛᱟᱲ ᱛᱮᱫᱚ ᱥᱮᱬᱟ ᱚᱲᱟᱜ ᱚᱱᱠᱟ ᱜᱮ ᱚᱞᱚᱜᱼᱟ᱾ ᱦᱤᱱᱫᱤ, ᱵᱟᱝᱞᱟ, ᱩᱲᱤᱭᱟ ᱛᱮᱫᱚ ᱥᱚᱱᱫᱷᱤᱜᱼᱟ᱾ ᱱᱚᱣᱟ ᱟᱹᱲᱟᱹ ᱠᱤᱱ ᱨᱮ ᱥᱮᱬᱟ ᱮᱛᱚᱢ ᱨᱮ ᱟ ᱢᱮᱱᱟᱜᱼᱟ, ᱚᱲᱟᱜ ᱮᱦᱚᱵ ᱨᱮ ᱚ ᱢᱮᱱᱟᱜᱼᱟ᱾ ᱦᱤᱱᱫᱤ, ᱵᱟᱝᱞᱟ, ᱩᱲᱤᱭᱟᱹ ᱥᱚᱨᱚ ᱥᱚᱱᱫᱷᱤ ᱞᱮᱠᱟᱛᱮ ᱟ ᱟᱨ ᱚ ᱵᱟᱱᱟᱨ ᱢᱮᱥᱟ ᱠᱟᱛᱮ ᱢᱤᱫᱴᱟᱝ ᱟ ᱜᱮ ᱦᱩᱭᱩᱜᱼᱟ ᱟᱨ ᱚᱱᱟ ᱫᱚ ᱥᱮᱬᱟ ᱚᱲᱟᱜ ᱦᱩᱭᱩᱜᱼᱟ᱾ ᱫᱮᱵᱽᱱᱟᱜᱚᱨᱤ ᱨᱚᱱᱚᱲ ᱨᱮ ᱥᱚᱨᱚ ᱥᱚᱱᱫᱷᱤ᱾ ᱥᱮᱬᱟ ᱚᱲᱟᱜ ᱦᱤᱱᱫᱤ, ᱵᱟᱝᱞᱟ, ᱩᱲᱤᱭᱟᱹ ᱞᱤᱯᱤ ᱛᱮ ᱚᱞ ᱞᱮᱠᱷᱟᱱ ᱬᱚ ᱨᱮ ᱟ ᱵᱟᱝ ᱠᱟᱛᱮ ᱴᱷᱮᱸᱜᱟ ᱬᱟ ᱞᱟᱜᱟᱛᱚᱜᱼᱟ᱾ ᱦᱤᱱᱫᱤ, ᱵᱟᱝᱞᱟ, ᱩᱲᱤᱭᱟᱹ ᱨᱮ ᱨᱟᱦᱟ ᱟᱲᱟᱝ ᱠᱚᱣᱟᱜ ᱢᱟᱛᱨᱟ ᱫᱚ ᱥᱚᱱᱫᱷᱤ ᱞᱟᱜᱟᱫ ᱜᱮ ᱠᱟᱱᱟ᱾ ᱚᱱᱟᱛᱮ ᱥᱮᱬᱟ ᱚᱲᱟᱜ ᱚᱞ ᱡᱚᱦᱚᱜ ᱥᱮᱬᱟ ᱚᱲᱟᱜ ᱜᱮ ᱚᱞ ᱦᱩᱭᱩᱜᱼᱟ᱾ ᱵᱟᱢ ᱚᱞ ᱠᱷᱟᱱ ᱜᱚᱬᱮᱥᱚ ᱵᱟᱝ ᱚᱞ ᱠᱟᱛᱮ, ᱵᱟᱝ ᱨᱚᱲ ᱠᱟᱛᱮ ᱜᱚᱬᱚ ᱤᱥᱚ ᱚᱞ ᱢᱮ ᱟᱨ ᱵᱟᱝᱠᱷᱟᱱ ᱨᱚᱲ ᱢᱮ᱾ ᱚᱱᱠᱟᱜᱮ ᱜᱩᱨᱩ ᱜᱚᱢᱠᱮᱭᱟᱜ ᱨᱚᱱᱚᱲ ᱨᱮ ᱵᱮᱧᱡᱚᱱ ᱥᱚᱱᱫᱷᱤ ᱦᱚᱸ ᱵᱟᱹᱱᱩᱜᱼᱟ᱾ ᱵᱮᱧᱡᱚᱱ ᱥᱚᱱᱫᱷᱤ ᱨᱮᱱᱟᱝ ᱵᱮᱭᱟᱱ ᱞᱮᱠᱟᱛᱮ ᱵᱮᱧᱡᱚᱱ ᱵᱚᱨᱱᱚ ᱥᱟᱶ ᱵᱮᱧᱡᱚᱱ ᱟᱨ ᱵᱟᱝ ᱥᱚᱨᱚ ᱵᱚᱨᱱᱚ ᱨᱮᱱᱟᱝ ᱢᱤᱞᱚᱱ ᱫᱚ ᱵᱮᱧᱡᱚᱱ ᱥᱚᱱᱫᱷᱤ ᱠᱚ ᱢᱮᱛᱟᱜᱼᱟ᱾ ᱥᱟᱱᱛᱟᱲ ᱛᱮᱫᱚ ᱢᱟᱫ ᱪᱟᱛᱚᱢ ᱨᱤᱞᱮᱴᱮᱰ ᱟᱹᱲᱟᱹ ᱠᱟᱱ ᱨᱮᱦᱚᱸ ᱤᱱᱠᱟᱹ ᱢᱟᱫ ᱪᱟᱛᱚᱢ ᱜᱮ ᱚᱞᱚᱜᱼᱟ᱾ ᱫᱮᱵᱽᱱᱟᱜᱚᱨᱤ ᱨᱚᱱᱚᱲ ᱨᱮ ᱵᱮᱧᱡᱚᱱ ᱥᱚᱱᱫᱷᱤ᱾ ᱢᱟᱫ ᱪᱟᱛᱚᱢ ᱨᱤᱞᱮᱴᱮᱰ ᱟᱹᱲᱟᱹ ᱠᱟᱱᱟ᱾ ᱮᱦᱚᱵᱟᱜ ᱟᱹᱲᱟᱹ ᱢᱟᱫ ᱨᱮ ᱥᱚᱨᱚ ᱨᱚᱦᱤᱛ ᱵᱮᱧᱡᱚᱱ ᱫᱟᱹ ᱢᱮᱱᱟᱜᱼᱟ᱾ ᱤᱱᱟᱹ ᱛᱟᱭᱚᱢ ᱪᱟᱛᱚᱢ ᱨᱮ ᱪᱚ ᱢᱮᱱᱟᱜᱼᱟ᱾ ᱚᱱᱟ ᱠᱷᱟᱹᱛᱤᱨ ᱫᱚ ᱟᱨ ᱪᱚ ᱢᱤᱞᱚᱱ ᱠᱟᱛᱮ ᱪᱚ ᱜᱮ ᱚᱞᱚᱜᱼᱟ᱾ ᱟᱫᱚ ᱢᱟᱪᱟᱛᱚᱢ ᱦᱩᱭᱩᱜᱼᱟ᱾ ᱢᱟᱪᱟᱛᱚᱢ ᱵᱟᱢ ᱨᱮᱵᱮᱱ ᱠᱷᱟᱱ ᱦᱤᱱᱫᱤ ᱛᱮ ᱩᱪᱪᱟᱨᱚᱱ ᱵᱟᱝ ᱚᱞ ᱠᱟᱛᱮ, ᱵᱟᱝ ᱨᱚᱲ ᱠᱟᱛᱮ ᱩᱛ ᱪᱟᱨᱚᱬ ᱚᱞ ᱢᱮ ᱟᱨ ᱵᱟᱝᱠᱷᱟᱱ ᱨᱚᱲ ᱢᱮ᱾ ᱡᱚ ᱨᱮ ᱮᱱ ᱥᱚᱜᱮ ᱠᱟᱛᱮ ᱡᱚᱱᱚᱜ, ᱜᱚᱡ ᱨᱮ ᱮᱯ ᱥᱚᱜᱮ ᱠᱟᱛᱮ ᱜᱚᱯᱚᱡ, ᱡᱚᱢ ᱨᱮ ᱡᱚ ᱫᱚᱦᱲᱟ ᱠᱟᱛᱮ ᱡᱚᱡᱚᱢ, ᱥᱮᱱ ᱨᱮ ᱟ ᱟᱜᱟᱛ ᱟᱛᱮ ᱟᱥᱮᱱ, ᱛᱟᱹᱯᱩᱜ ᱠᱮᱪᱮᱫ ᱟᱲᱟᱝ ᱠᱚᱫᱚ ᱯᱮ ᱞᱮᱠᱟ ᱠᱚ ᱟᱲᱟᱝᱚᱜᱼᱟ᱾ ᱢᱮᱱᱮᱛ ᱢᱤᱫ ᱠᱷᱟᱹᱛᱤᱨ ᱡᱚᱜ, ᱡᱚᱜᱽ ᱢᱮ, ᱡᱚᱜᱮ ᱢᱮ ᱨᱮ ᱢᱤᱫᱴᱟᱝ ᱪᱤᱠᱤ ᱚᱜ ᱜᱮ ᱞᱟᱜᱟᱛᱚᱜ ᱠᱟᱱᱟ᱾ ᱫᱮᱵᱽᱱᱟᱜᱚᱨᱤ, ᱩᱲᱤᱭᱟᱹ, ᱵᱟᱝᱞᱟ ᱫᱚ ᱤᱱᱰᱳ ᱟᱨᱡᱟᱱ ᱯᱷᱮᱢᱤᱞᱤ ᱨᱮᱱᱟᱝ ᱠᱟᱱᱟ᱾ ᱥᱚᱞᱜᱟᱨ ᱚᱠᱟ ᱞᱮᱠᱟ ᱵᱮᱱᱟᱣ ᱟᱠᱟᱱᱟ? ᱫᱮᱵᱽᱱᱟᱜᱚᱨᱤ, ᱩᱲᱤᱭᱟᱹ, ᱵᱟᱝᱞᱟ ᱵᱷᱮᱫ ᱛᱮ ᱵᱟᱢ ᱞᱟᱹᱭ ᱫᱟᱲᱮ ᱠᱮᱭᱟ᱾ ᱱᱚᱰᱮ ᱚᱜ ᱠᱷᱚᱱ ᱚ ᱚᱪᱚᱜ ᱠᱟᱛᱮ ᱥᱟᱨᱮᱡᱟᱜ ᱠᱮᱪᱮᱫ ᱟᱲᱟᱝ ᱫᱚ ᱡᱟᱝ ᱠᱟᱱᱟ᱾ ᱚᱱᱟᱨᱮ ᱟ ᱟᱜᱟᱛ ᱞᱮᱠᱷᱟᱱ ᱚᱜ ᱦᱩᱭᱩᱜᱼᱟ, ᱚᱜ ᱨᱮ ᱟᱨᱦᱚᱸ ᱤᱥ ᱟᱜᱟᱛ ᱞᱮᱠᱷᱟᱱ ᱥᱚᱜ ᱦᱩᱭᱩᱜᱼᱟ, ᱥᱚᱜ ᱨᱮ ᱚᱞ ᱥᱚᱜᱮ ᱞᱮᱠᱷᱟᱱ ᱥᱚᱞᱚᱜ ᱦᱩᱭᱩᱜᱼᱟ᱾ ᱚᱱᱟᱨᱮ ᱟᱫ ᱥᱮᱞᱮᱫ ᱞᱮᱠᱷᱟᱱ ᱥᱚᱞᱚᱜᱟᱫ ᱦᱩᱭᱩᱜᱼᱟ᱾ ᱤᱱᱟᱹ ᱛᱟᱭᱚᱢ ᱥᱚᱞᱜᱟᱫ ᱮᱱᱟ᱾ ᱤᱱᱴᱟᱨᱱᱮᱥᱱᱟᱞ ᱜᱨᱟᱢᱟᱴᱤᱠᱟᱞ ᱨᱩᱞ ᱢᱮᱱᱟᱜᱼᱟ, ᱢᱮᱱᱮᱠ ᱟᱹᱲᱟᱹ ᱛᱟᱞᱟᱨᱮ ᱞᱚ ᱛᱟᱭᱚᱢ ᱨᱟᱦᱟ ᱟᱲᱟᱝ ᱚ ᱫᱚ ᱱᱟᱥᱮ ᱜᱮ ᱟᱲᱟᱝᱚᱜᱼᱟ, ᱚᱱᱟᱛᱮ ᱚᱱᱟ ᱚ ᱟᱲᱟᱝᱚᱜ ᱫᱚ ᱚᱯᱥᱚᱱᱟᱞᱚᱜᱼᱟ᱾ ᱟᱫᱚ ᱥᱚᱞᱚᱜᱟᱫ ᱵᱟᱝ ᱨᱚᱲ ᱠᱟᱛᱮ ᱥᱚᱞᱜᱟᱫᱚᱜᱼᱟ᱾ ᱱᱚᱣᱟ ᱜᱨᱟᱢᱟᱴᱤᱠᱟᱞ ᱯᱷᱟᱝᱥᱚᱱ ᱫᱮᱵᱽᱱᱟᱜᱚᱨᱤ ᱨᱮ ᱵᱟᱹᱱᱩᱜ ᱟᱱᱟ᱾